ᱫᱚᱭ ᱪᱷᱩᱴᱠᱤ ᱠᱟᱱᱟ, ᱢᱮᱱ ᱫᱚ ᱦᱤᱨᱳᱱ ᱢᱮ᱾ ᱟᱫᱚ ᱤᱧ ᱫᱚ ᱵᱟᱹᱧ ᱥᱟᱦᱟᱣ ᱫᱟᱲᱮᱭᱟᱜᱼᱟ᱾ ᱭᱟ, ᱛᱤᱱᱟᱹᱜ ᱫᱤᱱ ᱚᱱᱠᱟ ᱫᱚᱧ ᱥᱟᱦᱟᱣᱟ? ᱥᱟᱦᱟᱣ ᱥᱟᱦᱟᱣ ᱛᱮ ᱤᱧ ᱫᱚᱧ ᱥᱟᱦᱟᱣ ᱟᱹᱲᱤᱥ ᱪᱟᱵᱟᱭᱮᱱᱟ᱾ ᱚᱱᱟ ᱠᱷᱟᱹᱛᱤᱨ ᱛᱮᱦᱮᱧ ᱤᱧ ᱢᱚᱱᱮ ᱠᱮᱴᱮᱡ ᱟᱠᱟᱫᱼᱟ, ᱱᱚᱣᱟ ᱡᱤᱣᱤ ᱜᱮ ᱵᱟᱹᱧ ᱫᱚᱦᱚᱭ ᱛᱤᱧᱟ᱾ ᱤᱱᱟᱹᱠᱷᱟᱱ ᱚᱠᱚᱭᱟᱜ ᱠᱟᱛᱷᱟ ᱦᱚᱸ ᱟᱸᱡᱚᱢ ᱜᱮ ᱵᱟᱝ ᱦᱩᱭᱟᱹᱧᱟ᱾ ᱴᱷᱤᱠ ᱠᱟᱛᱷᱟ, ᱛᱮᱦᱮᱧ ᱤᱧ ᱜᱩᱡᱩᱜᱼᱟ ᱢᱟᱱᱮᱧ ᱜᱩᱡ ᱩᱛᱟᱹᱨᱚᱜᱼᱟ᱾ ᱭᱟ ᱢᱟᱭᱟ, ᱱᱩᱭ ᱫᱚ ᱡᱩᱱᱩ ᱥᱮ? ᱭᱟ, ᱡᱩᱱᱩ ᱩᱛᱟᱹᱨ ᱠᱟᱱ ᱜᱮᱭᱟ᱾ ᱟᱨ ᱢᱟ ᱚᱱᱟ ᱜᱟᱢᱪᱷᱟ ᱫᱚ ᱭᱟ ᱪᱮᱫ ᱮ ᱪᱤᱠᱟᱹᱭᱮᱜᱼᱟ? ᱟᱨᱦᱚᱸ ᱥᱟᱞᱟ ᱦᱮᱸ ᱦᱮᱸ ᱠᱟᱱᱟ᱾ ᱱᱩᱭ ᱫᱚ ᱞᱟᱸᱫᱟᱭᱮᱜᱼᱟᱭ ᱥᱮ ᱨᱟᱜᱮᱜᱼᱟᱭ ᱭᱟ? ᱵᱟᱝᱟ, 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 ᱵᱟᱝᱟ᱾ ᱨᱟᱜᱮᱜᱼᱟᱭ ᱪᱮᱫ ᱪᱚᱝ ᱭᱟ? ᱱᱩᱭ ᱫᱚ ᱚᱱᱟ ᱜᱟᱢᱪᱷᱟ ᱛᱮᱫᱚ ᱱᱩᱭ ᱫᱚ ᱯᱟᱹᱥᱤ ᱜᱩᱡᱩᱜ ᱞᱟᱹᱜᱤᱫ ᱮ ᱪᱮᱫ ᱪᱚᱝ᱾ ᱵᱟᱝᱟ, ᱵᱟᱝᱟ, ᱵᱟᱝ᱾ ᱤᱧ ᱥᱟᱢᱱᱟ ᱨᱮᱫᱚ ᱵᱟᱹᱧ ᱯᱟᱹᱥᱤ ᱜᱩᱡ ᱦᱚᱪᱚᱣᱟᱭᱟ᱾ ᱦᱟᱯᱮᱧ ᱵᱟᱧᱪᱟᱣ ᱮ ᱞᱟᱹᱜᱤᱫ᱾ ᱦᱟᱯᱮᱭᱟ, ᱦᱟᱯᱮᱭᱟ, ᱦᱟᱯᱮᱭᱟ᱾ ᱟᱞᱚᱢ ᱟᱴᱠᱟᱣᱤᱧᱟ᱾ ᱤᱧ ᱫᱚ ᱟᱞᱚᱢ ᱢᱟᱱᱟᱭᱤᱧᱟ᱾ ᱤᱧ ᱫᱚ ᱜᱚᱡ ᱦᱚᱪᱚᱣᱟᱹᱧ ᱢᱮ᱾ ᱛᱷᱤᱨᱚᱜ ᱢᱮᱭᱟ᱾ ᱤᱰᱤᱭᱟᱴ, ᱱᱚᱱᱥᱮᱱᱥ᱾ ᱫᱤᱠᱩ ᱡᱟᱹᱛ ᱨᱟᱜ ᱠᱚᱫᱚ ᱵᱟᱢ ᱧᱮᱞ ᱟᱠᱟᱫ? ᱪᱮᱫ ᱞᱮᱠᱟᱢ ᱨᱟᱜᱮᱜᱼᱟ? ᱵᱮᱥ ᱴᱷᱤᱠ ᱨᱟᱜᱽ ᱢᱮ᱾ ᱢᱟ ᱜᱚ᱾ ᱟᱭᱳ ᱨᱮ ᱢᱟ᱾ ᱢᱟ ᱜᱚ᱾ ᱵᱟᱵᱟ ᱜᱚ᱾ ᱵᱟᱵᱟ ᱜᱚ᱾ ᱢᱟ ᱱᱩᱭ ᱫᱚᱭ ᱪᱤᱠᱟᱹᱭᱮᱱᱟ? ᱢᱟ ᱜᱚ, ᱵᱟᱵᱟ ᱜᱚ᱾ ᱭᱟ, ᱛᱷᱤᱨᱚᱜ ᱢᱮ᱾ ᱪᱤᱠᱟᱹᱜ ᱠᱟᱱᱟᱢ ᱞᱟᱹᱭ ᱢᱮᱥᱮ? ᱪᱤᱠᱟᱹᱜ ᱠᱟᱱᱟᱢ ᱭᱟ? ᱭᱟ, ᱤᱧ ᱫᱚᱧ ᱜᱩᱡᱩᱜ ᱞᱟᱹᱜᱤᱫ, ᱟᱫᱚ ᱱᱚᱰᱮ ᱫᱚ ᱪᱮᱫ ᱮᱱᱮᱡ ᱞᱮᱠᱟᱧ ᱧᱮᱞᱤᱧ ᱠᱟᱱᱟ? ᱱᱚᱣᱟ ᱜᱟᱢᱪᱷᱟ ᱛᱮ ᱛᱮᱦᱮᱧ ᱫᱚᱧ ᱯᱟᱹᱥᱤ ᱜᱩᱡᱩᱜᱼᱟ᱾ ᱟᱭᱳ ᱨᱮ ᱢᱟ᱾ ᱜᱟᱢᱪᱷᱟ ᱛᱮ ᱯᱟᱹᱥᱤ ᱜᱩᱡᱩᱜᱼᱟᱢ? ᱟᱪᱪᱷᱟ, ᱟᱞᱚᱢ ᱪᱤᱱᱛᱟᱹ ᱛᱟᱞᱟᱝᱟ, ᱜᱩᱡᱩᱜ ᱮᱢ ᱦᱮᱡ ᱟᱠᱟᱱᱟ ᱛᱚ, ᱤᱧ ᱦᱚᱸ ᱱᱟᱜ ᱵᱟᱹᱧ ᱵᱟᱧᱪᱟᱣᱮᱫ ᱢᱮᱭᱟ᱾ ᱟᱢᱟᱜ ᱟᱥᱟ ᱫᱚ ᱯᱩᱨᱟᱹᱜ ᱛᱟᱢ ᱜᱮᱭᱟ, ᱵᱟᱲᱟᱭ ᱠᱟᱜ ᱟᱢ᱾ ᱫᱮ, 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 ᱯᱟᱹᱥᱤ ᱜᱩᱡᱩᱜ ᱫᱚᱢ᱾ ᱫᱮ, ᱤᱧ ᱟᱫᱚ ᱱᱚᱣᱟ ᱡᱤᱣᱤ ᱫᱚ ᱵᱟᱹᱧ ᱫᱚᱦᱚᱭ ᱛᱤᱧᱟ᱾ ᱭᱟ, ᱤᱧ ᱚᱠᱟ ᱞᱮᱠᱟᱧ ᱵᱷᱟᱹᱵᱤ ᱞᱮᱭᱟ, ᱟᱨ ᱚᱠᱟ ᱞᱮᱠᱟ ᱦᱩᱭᱩᱜ ᱠᱟᱱᱟ? ᱚᱠᱚᱭ ᱠᱚᱲᱟ ᱦᱚᱯᱚᱱ ᱩᱱᱟᱹᱜ ᱠᱚᱥᱴᱚ ᱫᱚ ᱵᱟᱭ ᱥᱟᱦᱟᱣ ᱫᱟᱲᱮᱭᱟᱜᱼᱟ᱾ ᱵᱟᱭ ᱥᱟᱦᱟᱣ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱯᱟᱹᱥᱤ ᱜᱩᱡᱩᱜ ᱞᱟᱹᱜᱤᱫ ᱤᱧ᱾ ᱮᱛᱮᱭᱟ ᱢᱟᱭᱟ, ᱯᱷᱟᱹᱜᱩ, ᱭᱟ, ᱟᱢ ᱫᱚ ᱤᱧ ᱵᱟᱧᱪᱟᱣ ᱮᱢ ᱦᱮᱡ ᱟᱠᱟᱱᱟ ᱥᱮ ᱱᱚᱰᱮ ᱫᱚ ᱤᱧ ᱜᱩᱡ ᱦᱚᱪᱚ ᱞᱟᱹᱜᱤᱫ ᱮᱢ ᱦᱮᱡ ᱟᱠᱟᱱᱟ? ᱭᱟ, ᱟᱫᱚ ᱪᱮᱫ ᱤᱧ ᱞᱟᱹᱭᱟᱢᱟ? ᱟᱫᱚ ᱡᱚᱠᱷᱚᱱ ᱟᱢᱮᱢ ᱢᱚᱱᱮ ᱠᱟᱜᱼᱟ ᱡᱮ ᱯᱟᱹᱥᱤ ᱜᱩᱡᱩᱜ ᱞᱟᱹᱜᱤᱫ ᱮᱢ, ᱚᱱᱟᱛᱮ ᱱᱚᱜᱼᱚᱭ ᱯᱟᱹᱥᱤ ᱵᱟᱢ ᱛᱮᱭᱟᱨ ᱫᱟᱲᱮᱭᱟᱜ ᱠᱟᱱ ᱛᱟᱦᱮᱸᱫ, ᱦᱮᱱᱟᱧ ᱧᱮᱞ ᱵᱟᱲᱟ ᱠᱮᱫ ᱢᱮᱭᱟ᱾ ᱟᱫᱚ ᱱᱚᱜᱼᱚᱭ ᱯᱟᱹᱥᱤᱧ ᱛᱮᱭᱟᱨ ᱟᱠᱟᱫ ᱢᱮᱭᱟ᱾ ᱟᱢ ᱥᱟᱞᱟ ᱞᱟᱝ ᱪᱟᱹᱴᱩᱣᱟᱹ ᱫᱚ ᱟᱹᱰᱤ ᱯᱟᱴᱟ ᱨᱚᱲ ᱠᱟᱱᱟ ᱵᱟᱭᱟ᱾ ᱢᱤᱫ ᱦᱚᱲ ᱜᱩᱡᱩᱜ ᱠᱟᱱᱟ, ᱩᱱᱤ ᱵᱟᱧᱪᱟᱣ ᱵᱟᱹᱜᱤ ᱠᱟᱛᱮ ᱟᱨᱦᱚᱸ ᱚᱠᱟ ᱞᱮᱠᱟᱛᱮ ᱜᱩᱡᱩᱜ ᱟᱭ, ᱪᱮᱫ ᱪᱤᱠᱟᱹ ᱞᱮᱠᱟᱛᱮ ᱜᱩᱡᱩᱜᱼᱟ, ᱚᱱᱟ ᱵᱩᱫᱷᱤᱢ ᱞᱟᱹᱭᱟᱭ ᱠᱟᱱᱟ᱾ ᱪᱷᱤ, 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 ᱪᱷᱤ᱾ ᱟᱹᱰᱤ ᱵᱮᱠᱟᱨ ᱠᱚᱲᱟ ᱠᱟᱱ᱾ ᱵᱮᱠᱟᱨ᱾ ᱪᱟᱢᱪᱟ ᱨᱟᱲᱟᱭ ᱢᱮ᱾ ᱵᱮᱠᱟᱨ᱾ ᱠᱮᱱᱥᱮᱞ ᱠᱤᱭᱟᱹᱧ, ᱵᱟᱹᱧ ᱜᱩᱡᱩᱜᱼᱟ᱾ ᱠᱮᱱᱥᱮᱞ ᱠᱤᱭᱟᱢ, ᱵᱟᱢ ᱜᱩᱡᱩᱜᱼᱟ᱾ ᱦᱮᱸ ᱛᱮᱭᱟ, ᱪᱮᱫ ᱱᱟᱦᱟᱜ ᱪᱤᱠᱟᱹ ᱜᱚᱫ ᱟᱠᱟᱱ ᱛᱮᱢ? ᱪᱮᱫ ᱱᱟᱦᱟᱜ ᱪᱤᱠᱟᱹ ᱜᱚᱫ ᱠᱟᱱ ᱛᱮ ᱱᱟᱦᱟᱜ ᱱᱚᱰᱮ ᱯᱟᱹᱥᱤ ᱫᱷᱟᱹᱵᱤᱡ ᱮᱢ ᱫᱟᱹᱲ ᱦᱮᱡ ᱜᱚᱫ ᱟᱠᱟᱱᱟ? ᱪᱮᱫ ᱪᱤᱠᱟᱹ ᱟᱠᱟᱱᱟ? ᱪᱤᱠᱟᱹᱛᱤᱧ ᱞᱟᱹᱭᱟᱢᱟ ᱱᱚᱣᱟ ᱤᱧᱟᱹᱜ ᱢᱚᱱᱮ ᱨᱮᱭᱟᱜ ᱠᱟᱛᱷᱟ? ᱪᱮᱫ ᱞᱮᱠᱟᱨᱤᱧ ᱞᱟᱹᱭᱟᱢᱟ ᱟᱨ ᱪᱤᱠᱟᱹᱛᱤᱧ ᱞᱟᱹᱭᱟᱢᱟ? ᱪᱤᱠᱟᱹᱛᱮᱢ ᱞᱟᱹᱭᱟᱹᱧᱟ? ᱭᱟ, ᱢᱚᱪᱟᱛᱮ ᱞᱟᱹᱭ ᱢᱮ ᱟᱨ ᱛᱟᱦᱟᱣ ᱛᱟᱦᱟᱣ ᱛᱮ ᱟᱸᱡᱚᱢᱟᱹᱧ ᱢᱮ᱾ ᱴᱷᱤᱠ ᱜᱮᱭᱟ ᱛᱚᱵᱮ, ᱤᱧᱟᱹᱜ ᱢᱚᱱᱮ ᱨᱮᱭᱟᱜ ᱠᱟᱛᱷᱟᱧ ᱞᱟᱹᱭᱟᱢ ᱠᱟᱱᱟ, ᱟᱸᱡᱚᱢ ᱢᱮ᱾ ᱪᱚᱯᱮ ᱵᱟᱹᱵᱩ ᱥᱮ ᱚᱠᱚᱭᱟ? ᱥᱩᱯᱟᱹᱭ ᱵᱟᱹᱵᱩ, ᱭᱟ, ᱦᱳᱭ ᱭᱟ, ᱤᱧ ᱜᱮᱭᱟ᱾ ᱭᱟ, ᱢᱟ, ᱱᱮᱛᱟᱨ ᱢᱟ ᱟᱹᱰᱤ ᱠᱚᱴᱟᱢ ᱵᱚᱫᱚᱞᱮᱱ ᱫᱚᱭᱟ᱾ ᱦᱳᱭ, ᱤᱱᱠᱟᱹ ᱱᱟᱥᱮ ᱫᱷᱟᱨᱟ᱾ ᱟᱨ ᱵᱟᱢ ᱦᱮᱡ ᱵᱟᱲᱟᱜ ᱛᱟᱦᱮᱸ ᱫᱚ ᱟᱞᱮ ᱴᱚᱞᱟ ᱥᱮᱱ ᱢᱟ, ᱚᱠᱟ ᱥᱮᱱ ᱱᱚᱛᱮ ᱫᱚᱢ ᱦᱮᱡ ᱮᱱᱟ? ᱦᱳᱭ, ᱱᱚᱝᱠᱟ ᱫᱟᱬᱟ ᱵᱟᱲᱟ, ᱢᱤᱫ ᱫᱷᱟᱨᱮ ᱧᱚᱜᱚᱜ ᱢᱮ, ᱜᱟᱹᱰᱤ ᱠᱚ ᱦᱤᱡᱩᱜ ᱠᱟᱱᱟ᱾ ᱚ, ᱦᱳᱭ, ᱢᱤᱫ ᱫᱷᱟᱨᱮ ᱧᱚᱜᱚᱜ ᱟᱞᱟᱝ᱾ ᱟᱢ ᱢᱟ ᱦᱮᱡ ᱜᱮ ᱵᱟᱢ ᱦᱤᱡᱩᱜ ᱠᱟᱱ ᱫᱮᱭᱟ᱾ ᱦᱮᱸ, ᱟᱫᱚ ᱚᱱᱠᱟ ᱵᱟᱹᱧ ᱥᱚᱢᱚᱭ ᱵᱟᱲᱟ ᱟᱠᱟᱱᱟ ᱥᱮ, ᱟᱹᱰᱤ ᱫᱤᱱ ᱯᱚᱨᱮ᱾ ᱵᱟᱢ ᱥᱚᱢᱚᱭ ᱵᱟᱲᱟ ᱟᱠᱟᱱᱟ ᱵᱟ? ᱦᱮᱸ᱾ ᱭᱟ, ᱟᱢ ᱢᱟ ᱵᱟᱢ ᱥᱚᱢᱚᱭ ᱠᱟᱱᱟ, ᱟᱞᱮ ᱫᱚ ᱠᱤᱢᱤᱱ ᱠᱚᱞᱮ ᱟᱹᱜᱩ ᱠᱮᱫ ᱠᱚᱣᱟ, ᱟᱫᱚᱢ ᱦᱤᱡᱩᱜᱼᱟ ᱛᱚᱵᱮ ᱛᱚᱢ ᱴᱷᱤᱠᱟᱹᱭᱟ᱾ ᱭᱟ, ᱦᱳᱭ, ᱟᱫᱚ ᱤᱧ ᱦᱚᱸ ᱪᱮᱫ ᱢᱟᱥᱮ, ᱱᱤᱭᱟᱹ ᱵᱚᱪᱷᱚᱨ ᱠᱟᱹᱡ ᱵᱟᱦᱨᱮ ᱥᱮᱱ ᱤᱧ ᱪᱟᱞᱟᱣ ᱞᱮᱱ ᱛᱟᱦᱮᱸᱫ᱾ ᱚ ᱦᱚᱸ, ᱟᱪᱪᱷᱟ, ᱴᱷᱤᱠ ᱜᱮᱭᱟ, ᱪᱚᱯᱮ ᱵᱟᱹᱵᱩ, ᱢᱤᱫᱴᱟᱝ ᱠᱟᱹᱢᱤ ᱢᱮ᱾ ᱦᱮᱸ᱾ ᱡᱮᱦᱮᱛᱩᱢ ᱦᱮᱡ ᱟᱠᱟᱱᱟ, ᱟᱞᱮᱭᱟᱜ ᱪᱷᱟᱴᱠᱟ ᱥᱮᱱ ᱛᱮᱢ ᱯᱟᱨᱚᱢ ᱪᱟᱞᱟᱜ ᱠᱟᱱᱟ, ᱭᱟ, ᱵᱚᱞᱚ ᱛᱚᱨᱟᱜ ᱢᱮ, ᱚᱠᱟ ᱞᱮᱠᱟᱱ ᱠᱤᱢᱤᱱ ᱠᱚᱞᱮ ᱟᱹᱜᱩ ᱟᱠᱟᱫ ᱠᱚᱣᱟ, ᱠᱟᱹᱴᱤᱡ ᱵᱟᱢ ᱧᱮᱞ ᱛᱚᱨᱟ ᱠᱚᱣᱟ? ᱟᱫᱚ ᱩᱱᱟᱹᱜ ᱫᱤᱱ ᱯᱚᱨᱮᱢ ᱞᱟᱹᱭᱮᱜᱼᱟ ᱟᱨ ᱟᱢᱟᱜ ᱠᱟᱛᱷᱟ ᱤᱧ ᱠᱤᱧ ᱜᱤᱰᱤᱭᱟ? ᱦᱳᱭ᱾ ᱟᱪᱪᱷᱟ, ᱴᱷᱤᱠ ᱜᱮᱭᱟ᱾ ᱟᱫᱚ ᱯᱷᱟᱴᱠᱟ ᱯᱷᱩᱴᱩᱢ ᱞᱚᱜᱚᱱ ᱫᱷᱟᱨᱟ ᱧᱚᱜ ᱜᱮ, ᱡᱟᱦᱟᱱᱟᱜ ᱰᱮᱨᱤ ᱵᱮᱨᱤ ᱠᱚᱫᱚ ᱵᱟᱝ, ᱞᱚᱞᱚᱣᱟᱜ ᱠᱚ ᱟᱞᱚᱢ ᱛᱟᱺᱜᱤ ᱦᱚᱪᱚᱧᱟ᱾ ᱞᱚᱞᱚᱣᱟᱜ ᱠᱚᱫᱚ ᱵᱟᱹᱧ ᱛᱟᱺᱜᱤ ᱦᱚᱪᱚ ᱢᱮᱭᱟ, ᱠᱷᱟᱹᱞᱤ ᱟᱢ ᱵᱚᱞᱚᱱ, ᱢᱟᱱᱮ ᱪᱮᱫ, ᱠᱷᱟᱹᱞᱤ ᱫᱩᱲᱩᱵ ᱟᱢ ᱟᱨ ᱵᱮᱨᱮᱫ ᱠᱟᱛᱮᱢ ᱦᱤᱡᱩᱜᱼᱟ᱾ ᱦᱳᱭ, ᱠᱷᱟᱹᱞᱤ ᱢᱟᱱᱮ ᱢᱟᱹᱱ ᱵᱟᱧᱪᱟᱣ ᱞᱮᱠᱟ ᱜᱮ ᱵᱚᱞᱚᱱᱟ᱾ ᱦᱳᱭ, ᱦᱳᱭ᱾ ᱤᱱᱠᱟᱹ ᱜᱮᱛᱚ? ᱦᱳᱭ, ᱦᱳᱭ᱾ ᱪᱮᱫᱟᱜ ᱥᱮ ᱤᱧ ᱦᱚᱸ ᱟᱹᱰᱤ ᱜᱟᱱ ᱠᱟᱹᱢᱤ ᱢᱮᱱᱟᱜᱼᱟ᱾ ᱚ ᱦᱚᱸ᱾ ᱟᱪᱪᱷᱟ, ᱴᱷᱤᱠ ᱜᱮᱭᱟ᱾ ᱦᱚᱸ, ᱦᱚᱸ, ᱫᱮᱞᱟ, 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 ᱞᱚᱜᱚᱱ ᱧᱚᱜ᱾ ᱫᱮᱞᱟ, ᱫᱮᱞᱟ᱾ ᱳᱦ, ᱟᱹᱰᱤ ᱫᱤᱱ ᱯᱚᱨ ᱞᱟᱝ ᱧᱟᱯᱟᱢ ᱮᱱᱟ, ᱡᱮ ᱟᱹᱰᱤ ᱨᱟᱹᱥᱠᱟᱹ ᱵᱩᱡᱷᱟᱹᱣ ᱮᱱᱟ ᱭᱟ᱾ ᱮ ᱵᱟᱹᱦᱩ, ᱵᱟᱹᱦᱩ, ᱮ ᱭᱳ, ᱫᱮᱥᱮ ᱞᱚᱴᱟ ᱫᱟᱜ ᱚᱰᱚᱠ ᱵᱤᱱ᱾ ᱮ ᱪᱚᱯᱮ ᱵᱟᱹᱵᱩ, ᱫᱮᱞᱟ ᱱᱚᱛᱮ ᱜᱮ᱾ ᱮ ᱵᱟᱹᱦᱩ, ᱱᱩᱭ ᱫᱚ ᱦᱟᱹᱱᱤ ᱥᱤᱨᱟᱢᱯᱩᱨ ᱨᱤᱱᱤᱡ ᱠᱟᱠᱟ ᱠᱟᱱᱟᱭ᱾ ᱠᱟᱠᱟ ᱠᱟᱱᱟᱭ ᱵᱟᱝ? ᱮ ᱵᱟ, ᱢᱟ ᱟᱹᱨᱩᱵᱚᱜ ᱵᱤᱱ, ᱥᱚᱨᱵᱚᱛ ᱫᱟᱜ ᱤᱧ ᱟᱹᱜᱩᱭᱮᱫᱟ᱾ ᱮ ᱵᱟᱹᱦᱩ, ᱵᱟᱝᱟ, ᱩᱱᱟᱹᱝ ᱫᱚ ᱟᱞᱚᱵᱤᱱ ᱦᱟᱨᱠᱮᱛᱚᱜᱼᱟ᱾ ᱟᱹᱞᱤᱧ ᱫᱚ ᱠᱷᱟᱹᱞᱤ ᱱᱚᱝᱠᱟ ᱞᱚᱴᱟ ᱫᱟᱜ ᱦᱤᱨᱤᱡ ᱞᱮᱠᱟ ᱜᱮᱞᱤᱧ ᱦᱮᱡ ᱞᱮᱱᱟ ᱛᱮᱦᱮᱧ ᱫᱚ᱾ ᱟᱨ ᱫᱟᱜ ᱛᱮᱫ ᱜᱮᱥᱮ ᱧᱩ ᱛᱚᱨᱟᱭ ᱵᱤᱱ ᱥᱮ᱾ ᱵᱟᱝᱟ ᱵᱟᱹᱦᱩ ᱭᱟ, ᱟᱨ ᱢᱤᱫ ᱫᱤᱱ ᱦᱟᱸᱜ ᱦᱚᱯᱚᱱ ᱟᱭᱳ ᱠᱚ ᱟᱹᱜᱩ ᱠᱟᱛᱮ ᱞᱤᱧ ᱦᱤᱡᱩᱜᱼᱟ, ᱮᱱ ᱦᱤᱞᱳᱜ ᱫᱚ ᱵᱟᱥᱟ ᱠᱟᱛᱮ ᱞᱤᱧ ᱪᱟᱞᱟᱜᱼᱟ᱾ ᱮ ᱵᱟᱹᱦᱩ, ᱱᱩᱭ ᱦᱮᱡ ᱜᱮ ᱵᱟᱭ ᱦᱤᱡᱩᱜ ᱠᱟᱱ ᱛᱟᱦᱮᱸᱱ᱾ ᱟᱹᱞᱤᱧ ᱫᱚ ᱥᱮᱫᱟᱭ ᱫᱚ ᱟᱹᱰᱤ ᱡᱳᱨ ᱞᱤᱧ ᱡᱚᱴᱟᱣ ᱛᱟᱦᱮᱸᱱ, ᱟᱫᱚ ᱱᱚᱝᱠᱟ ᱛᱮ ᱯᱟᱨᱚᱢᱚᱜ ᱠᱟᱱ ᱛᱤᱧ ᱦᱚᱦᱚ ᱛᱚᱨᱟ ᱟᱠᱟᱫᱮᱭᱟ᱾ ᱚ ᱦᱚᱸ᱾ ᱮ ᱵᱚᱠᱟ ᱠᱟ, ᱢᱟᱥᱮ ᱥᱟᱞᱟ ᱥᱩᱨ ᱵᱤᱱ ᱦᱮᱡ ᱟᱠᱟᱱᱟ, ᱥᱚᱨᱵᱚᱛ ᱫᱟᱜ ᱨᱮᱦᱚᱸ ᱫᱟᱠᱟ ᱢᱟᱹᱰᱤ ᱨᱮᱦᱚᱸ ᱡᱚᱢ ᱛᱚᱨᱟᱭ ᱵᱤᱱ᱾ ᱵᱟᱝᱟ ᱵᱟᱹᱦᱩ ᱭᱳ, ᱟᱨ ᱢᱤᱫ ᱫᱤᱱ ᱦᱟᱸᱜ ᱱᱚᱝᱠᱟ ᱜᱮ ᱞᱤᱧ ᱦᱤᱡᱩᱜᱼᱟ, ᱟᱢ ᱦᱚᱯᱚᱱ ᱟᱭᱳ ᱛᱟᱹᱞᱤᱧ᱾ ᱮᱭ, ᱢᱟ ᱛᱟᱞᱟᱝ ᱤᱧ ᱨᱩᱣᱟᱹᱲ ᱞᱮᱱ ᱜᱮ, ᱞᱚᱜᱚᱱᱚᱜ ᱠᱟᱹᱱᱟᱹᱧ, ᱵᱟᱝᱠᱷᱟᱱ ᱢᱟ ᱪᱮᱫ ᱦᱟᱸᱜ ᱟᱞᱟᱝ ᱪᱮ ᱵᱟᱹᱧ ᱛᱟᱦᱮᱸ ᱠᱚᱜ᱾ ᱦᱮᱸ, ᱪᱚᱯᱮ ᱵᱟᱹᱵᱩ, ᱦᱳᱭ, ᱟᱫᱚ ᱱᱚᱜᱼᱚᱭ ᱤᱧᱟᱹᱜ ᱢᱟᱹᱱ ᱫᱚᱦᱚ ᱞᱮᱠᱟ ᱡᱮᱦᱩ ᱵᱚᱞᱚ ᱨᱮᱦᱚᱸᱢ ᱵᱚᱞᱚ ᱛᱚᱨᱟᱭᱟ᱾ ᱦᱳᱭ, ᱟᱹᱰᱤ ᱫᱤᱱ ᱯᱚᱨ ᱧᱟᱯᱟᱢ ᱮᱱᱟᱢ, ᱞᱟᱹᱭ ᱠᱮᱜ ᱟᱢ ᱵᱚᱞᱚ ᱛᱚᱨᱟ, ᱚᱱᱟᱛᱮᱧ ᱵᱚᱞᱚ ᱛᱚᱨᱟ ᱩᱛᱟᱹᱨ ᱮᱱ ᱜᱮᱭᱟ᱾ ᱟᱫᱚ ᱤᱧ ᱦᱚᱸ ᱠᱟᱹᱡ ᱦᱟᱱᱛᱮ ᱨᱮ ᱠᱟᱹᱢᱤ ᱠᱚ ᱢᱮᱱᱟᱜ ᱜᱮᱭᱟ ᱥᱮ᱾ ᱚ ᱦᱚᱸ᱾ ᱭᱟ, ᱱᱚᱜᱼᱚᱭ 8 ᱫᱤᱱ ᱜᱮ ᱦᱩᱭ ᱠᱟᱱᱟ ᱵᱟᱦᱨᱮ ᱫᱤᱥᱚᱢ ᱠᱷᱚᱱᱤᱧ ᱦᱮᱡ ᱟᱠᱟᱱᱟ᱾ ᱟᱪᱪᱷᱟ᱾ ᱟᱫᱚ ᱱᱚᱝᱠᱟ ᱜᱤᱧ ᱫᱟᱬᱟ ᱵᱟᱲᱟ ᱧᱚᱜ ᱜᱮᱭᱟ, ᱟᱫᱚ ᱥᱚᱢᱚᱭ ᱠᱚ ᱧᱟᱢ ᱞᱮᱠᱷᱟᱱ ᱦᱟᱸᱜ ᱵᱟᱹᱦᱩᱧ ᱟᱹᱜᱩ ᱛᱚᱨᱟᱭᱟ ᱛᱤᱧ ᱦᱤᱡᱩᱜᱼᱟ᱾ ᱦᱮᱸ, ᱴᱷᱤᱠ ᱜᱮᱭᱟ ᱛᱚᱵᱮ᱾ ᱢᱟ ᱛᱚᱵᱮ ᱛᱚᱵᱮᱧ ᱢᱟᱲᱟᱝ ᱞᱮᱱ ᱜᱮ, ᱦᱮᱸ? ᱦᱮᱸ, ᱦᱮᱸ᱾ ᱮ ᱵᱟᱵᱟ, ᱟᱹᱵᱤᱱ ᱦᱚᱸ ᱩᱛᱩᱢᱚᱜ ᱛᱮ ᱫᱟᱠᱟ ᱢᱟᱹᱰᱤ ᱞᱩ ᱟᱹᱵᱤᱱ ᱠᱟᱱᱟ, ᱦᱤᱡᱩᱜ ᱵᱤᱱ᱾ ᱦᱳᱭ, ᱦᱳᱭ᱾ ᱦᱮᱡ ᱮᱱᱟᱢ ᱵᱟ? ᱮ ᱜᱚ, ᱦᱳᱭ, ᱦᱮᱡ ᱮᱱᱟᱹᱧ᱾ ᱢᱟ, ᱢᱟ, ᱱᱚᱰᱮ ᱫᱩᱲᱩᱵᱚᱜ ᱢᱮ᱾ ᱫᱩᱲᱩᱵ ᱜᱚᱫᱚᱜ ᱢᱮ᱾ ᱮ ᱜᱚ, ᱦᱟᱯᱮ ᱫᱩᱲᱩᱵ ᱦᱟᱛᱟᱲᱚᱜ ᱢᱮ, ᱫᱟᱜ ᱠᱟᱹᱴᱤᱡ ᱤᱧ ᱟᱹᱜᱩᱣᱟᱢ ᱠᱟᱱᱟ, ᱦᱳᱭ᱾ ᱫᱟᱜ ᱵᱟ? ᱦᱳᱭ, ᱦᱳᱭ, ᱫᱩ ᱟᱹᱜᱩᱣᱟᱹᱧ ᱢᱮ ᱫᱩ᱾ ᱥᱟᱲᱟ, ᱱᱚᱣᱟ ᱵᱟᱲᱜᱮ ᱨᱮ ᱚᱱᱟ ᱥᱚᱨᱞᱟ ᱟᱲᱮ ᱟᱲᱮ ᱛᱮ ᱟᱹᱰᱤ ᱡᱳᱨᱤᱧ ᱞᱟᱸᱜᱟ ᱵᱟᱹᱲᱛᱤᱭᱮᱱᱟ ᱥᱮ ᱛᱮᱦᱮᱧ ᱫᱚ᱾ ᱡᱟᱣ ᱡᱟᱣ ᱠᱷᱚᱱ ᱢᱟ ᱛᱮᱦᱮᱧ ᱢᱟ ᱟᱹᱰᱤ ᱞᱟᱸᱜᱟᱧ ᱵᱩᱡᱷᱟᱹᱣ ᱠᱮᱫ ᱫᱚ᱾ ᱦᱳ, ᱟᱫᱚ ᱡᱟᱦᱟᱸ ᱜᱚᱫ ᱟᱠᱟᱱ ᱜᱮ, ᱤᱱᱠᱟᱹ ᱠᱚᱥᱴᱚ ᱢᱚᱥᱴᱚ ᱛᱮ ᱨᱮᱦᱚᱸ ᱟᱲᱮ ᱢᱟᱧ ᱟᱲᱮ ᱯᱩᱨᱟᱹᱣ ᱠᱮᱜᱼᱟ᱾ ᱟᱫᱚ ᱜᱟᱯᱟ ᱫᱚ ᱡᱟᱝ ᱟᱹᱜᱩᱧ ᱪᱟᱞᱟᱜ ᱛᱮ ᱟᱫᱚᱧ ᱵᱤᱨ ᱩᱛᱟᱹᱨᱟ᱾ ᱚ ᱦᱚ᱾ ᱮ ᱜᱚ, ᱟᱫᱚ ᱠᱚᱰᱟᱲ ᱯᱩᱨᱟᱹᱣ ᱦᱚᱴᱚ ᱠᱟᱜ ᱢᱮ᱾ ᱮ ᱜᱚ, ᱠᱚᱰᱟᱲ ᱫᱚ ᱪᱮᱫ ᱠᱚᱰᱟᱲ? ᱠᱚᱰᱟᱲ ᱥᱟᱶᱛᱮ ᱟᱲᱮ ᱦᱚᱸᱧ ᱯᱩᱨᱟᱹᱣ ᱦᱚᱴᱚ ᱟᱠᱟᱫᱼᱟ᱾ ᱟᱲᱮ ᱦᱚᱸ ᱯᱩᱨᱟᱹᱣ ᱦᱚᱴᱚ ᱟᱠᱟᱫᱼᱟ᱾ ᱦᱳᱭ, ᱱᱟ ᱵᱟᱹᱴᱤ ᱢᱮ᱾ ᱛᱟᱦᱞᱮ ᱠᱷᱟᱱ ᱜᱟᱯᱟ ᱜᱮ ᱵᱩᱰᱷᱤ ᱡᱟᱝ ᱟᱨ ᱠᱟᱞᱞᱟ ᱡᱟᱝ ᱫᱚᱞᱟᱝ ᱛᱚᱯᱟᱭᱟ᱾ ᱜᱟᱯᱟ ᱵᱟ? ᱦᱳᱭ᱾ ᱦᱳᱭ ᱜᱚ, ᱚᱱᱟ ᱜᱮ ᱤᱧ ᱦᱚᱸᱧ ᱪᱤᱱᱛᱟᱹ ᱵᱟᱲᱟᱭᱮᱫᱼᱟ, ᱜᱟᱯᱟ ᱜᱮᱞᱟᱝ ᱛᱚᱯᱟᱭᱟ᱾ ᱦᱳᱭ, ᱪᱚᱞᱚ, ᱱᱤᱛᱚᱜ ᱫᱚ ᱞᱟᱸᱜᱟ ᱦᱮᱡ ᱟᱠᱟᱱᱟᱢ, ᱜᱤᱛᱤᱡ ᱧᱚᱜᱚᱜ ᱢᱮ, ᱜᱤᱛᱤᱡ ᱡᱤᱨᱟᱹᱣ ᱧᱚᱜᱚᱜ ᱢᱮ᱾ ᱚ, ᱜᱤᱛᱤᱡ ᱡᱤᱨᱟᱹᱣ ᱵᱟ? ᱦᱳᱭ᱾ ᱴᱷᱤᱠ ᱜᱮᱭᱟ, ᱴᱷᱤᱠ ᱜᱮᱭᱟ ᱜᱚ᱾ ᱟᱫᱚᱧ ᱞᱟᱹᱭᱮᱫ ᱛᱟᱦᱮᱸᱫ, ᱜᱤᱛᱤᱡ ᱡᱤᱨᱟᱹᱣ ᱢᱟᱲᱟᱝ ᱨᱮ ᱢᱤᱫ ᱫᱷᱟᱣ ᱨᱮ ᱛᱩᱯᱩ ᱠᱟᱛᱮ ᱜᱤᱛᱤᱡ ᱞᱮᱱᱠᱷᱟᱱ ᱱᱟᱯᱟᱭ ᱠᱚᱜᱼᱟ ᱦᱩᱛᱠᱟᱹᱢ᱾ ᱦᱳᱭ, ᱪᱚᱞᱚ ᱛᱚᱵᱮ ᱥᱮᱞᱩ ᱴᱷᱮᱱ ᱪᱟᱞᱟᱣ ᱦᱟᱛᱟᱲᱚᱜ ᱢᱮ, ᱤᱧ ᱥᱟᱵᱚᱱ ᱠᱚ ᱤᱫᱤ ᱠᱟᱛᱮᱧ ᱪᱟᱞᱟᱜ ᱠᱟᱱᱟ᱾ ᱴᱷᱤᱠ ᱜᱮᱭᱟ ᱛᱚᱵᱮ ᱜᱚ᱾ ᱦᱳᱭ᱾ ᱟᱯᱮ ᱱᱚᱰᱮ ᱜᱮᱞᱟᱝ ᱛᱤᱸᱜᱩ ᱞᱮᱱ ᱜᱮ᱾ ᱮ ᱜᱚ, ᱮ ᱜᱚ, ᱭᱟᱢ ᱚᱠᱟᱭᱮᱱᱟ? ᱫᱮᱞᱟ ᱥᱮ ᱫᱟᱜ ᱠᱚ ᱟᱹᱜᱩ ᱠᱟᱛᱮ ᱱᱚᱛᱮ ᱦᱤᱡᱩᱜ ᱢᱮ᱾ ᱮ ᱜᱚ, ᱭᱟᱢ ᱟᱸᱡᱚᱢᱮᱜᱼᱟ ᱥᱮ? ᱭᱟ, ᱞᱚᱜᱚᱱ ᱧᱚᱜ ᱦᱤᱡᱩᱜ ᱢᱮ᱾ ᱮ ᱜᱚ, ᱪᱮᱫ ᱚᱱᱠᱟ ᱫᱚᱢ ᱦᱚᱦᱚᱭᱮᱫ ᱛᱟᱦᱮᱸᱫ? ᱟᱨ ᱱᱩᱭ ᱫᱚ ᱚᱠᱚᱭ ᱠᱟᱱᱟᱭ? ᱚᱦᱚ, ᱱᱩᱭ ᱵᱟ? ᱦᱳᱭ᱾ ᱮ ᱜᱚ ᱢᱟ, ᱟᱢ ᱫᱚ ᱮᱠᱷᱮᱱ ᱛᱤ ᱛᱮᱢ ᱦᱮᱡ ᱮᱱᱟ᱾ ᱫᱟᱜ ᱟᱹᱜᱩ ᱛᱟᱨᱟ ᱠᱚᱧ ᱞᱟᱹᱭᱟᱫ ᱢᱮ ᱫᱚ᱾ ᱫᱟᱜ ᱫᱚ ᱟᱫᱚᱧ ᱪᱤᱠᱟᱹᱭᱟ? ᱮᱱᱛᱮ ᱫᱟᱜ ᱤᱧ ᱚᱰᱚᱠ ᱟᱢᱟ ᱛᱚ᱾ ᱦᱳᱭ, ᱵᱟᱹᱴᱤ ᱨᱮᱫᱚ ᱵᱟᱝᱟ, ᱞᱚᱴᱟ ᱨᱮ ᱚᱰᱚᱠ ᱠᱟᱛᱮ ᱦᱤᱡᱩᱜ ᱢᱮ ᱫᱩ᱾ ᱞᱚᱴᱟ ᱨᱮᱫᱚ ᱪᱮᱫ ᱠᱷᱟᱹᱛᱤᱨ ᱤᱧ ᱚᱰᱚᱠ ᱟᱢᱟ? ᱟᱨ ᱱᱩᱭ ᱫᱚ ᱚᱠᱚᱭ ᱠᱟᱱᱟ ᱵᱟᱢ ᱞᱟᱹᱭᱟᱹᱧ ᱠᱟᱱᱟ? ᱱᱩᱭ ᱫᱚ ᱚᱠᱚᱭ ᱠᱟᱱᱟ ᱟᱨ ᱪᱮᱫ ᱠᱷᱟᱹᱛᱤᱨ ᱞᱚᱴᱟ ᱫᱟᱜ ᱤᱧ ᱟᱹᱜᱩ ᱦᱚᱪᱚᱭᱮᱫ ᱢᱮᱭᱟ, ᱱᱤᱛ ᱦᱚᱸ ᱵᱟᱢ ᱵᱟᱰᱟᱭ ᱫᱟᱲᱮᱭᱟᱜ ᱠᱟᱱᱟ? ᱱᱩᱭ ᱫᱚ ᱚᱠᱚᱭ ᱠᱟᱱᱟᱭ ᱵᱟᱢ ᱵᱟᱰᱟᱭ ᱫᱟᱲᱮᱭᱟᱜ ᱠᱟᱱᱟ? ᱮ ᱜᱚ, ᱭᱟ ᱟᱢ ᱠᱟᱹᱢᱤ ᱠᱚ ᱵᱟᱢ ᱦᱟᱨᱠᱮᱛᱚᱜ ᱠᱷᱟᱹᱛᱤᱨ ᱱᱩᱭ ᱫᱚᱧ ᱟᱹᱜᱩ ᱟᱠᱟᱫᱮᱭᱟ᱾ ᱠᱟᱹᱲᱢᱤ ᱠᱩᱲᱤᱢ ᱟᱹᱜᱩ ᱟᱠᱟᱫᱤᱧᱟ ᱵᱟ? ᱦᱮᱸ, ᱠᱟᱹᱲᱢᱤ᱾ ᱮ ᱜᱚ, ᱭᱟ ᱱᱩᱭ ᱫᱚ ᱚᱠᱟ ᱮᱸᱜᱮᱞ ᱠᱷᱚᱱ ᱠᱟᱹᱲᱢᱤ ᱞᱮᱠᱟ ᱫᱚᱢ ᱧᱮᱞ ᱠᱮᱫᱮᱭᱟ? ᱠᱟᱹᱲᱢᱤ ᱞᱮᱠᱟ ᱢᱮᱫᱦᱟ ᱢᱟ ᱵᱟᱹᱧ ᱧᱮᱞ ᱟᱠᱟᱫ ᱛᱟᱭᱟ, ᱴᱩᱴᱩᱨᱤ ᱯᱚᱴᱚᱢ ᱟᱠᱟᱱᱟ᱾ ᱠᱟᱹᱲᱢᱤ ᱞᱮᱠᱟ ᱧᱮᱞ ᱠᱮᱫᱮᱭᱟ᱾ ᱠᱟᱹᱲᱢᱤ ᱠᱩᱲᱤ ᱫᱚ ᱪᱮᱫ ᱮᱴᱟᱜ ᱞᱮᱠᱟᱱ ᱜᱮ ᱛᱟᱠᱚ, ᱯᱮᱭᱟ ᱯᱩᱱᱭᱟᱹ ᱡᱟᱸᱜᱟ ᱛᱤ ᱡᱟᱸᱜᱟ ᱟᱠᱟᱫ᱾ ᱭᱟ, ᱚᱱᱟ ᱠᱟᱛᱷᱟ ᱫᱚ ᱵᱟᱝᱟ, ᱱᱩᱭ ᱫᱚ ᱠᱟᱹᱲᱢᱤ ᱠᱩᱲᱤ ᱫᱚ ᱵᱟᱝ ᱠᱟᱱᱟ᱾ ᱟᱫᱚ ᱪᱤᱞᱤ ᱠᱟᱱᱟ? ᱱᱩᱭ ᱫᱚ ᱪᱷᱩᱴᱠᱤ ᱠᱟᱱᱟ, ᱢᱮᱱ ᱫᱚ ᱦᱤᱨᱳᱢ ᱢᱮ᱾ ᱟᱨ ᱤᱧ ᱞᱟᱹᱭᱟᱫ ᱢᱮ ᱛᱟᱦᱮᱸᱫ, ᱦᱤᱨᱳᱢᱟᱹᱧ ᱢᱮ ᱢᱮᱱᱛᱮ᱾ ᱪᱷᱩᱴᱠᱤ ᱟᱫᱚᱧ ᱞᱟᱹᱭᱟᱫ ᱢᱮ ᱛᱟᱦᱮᱸᱫ᱾ ᱵᱟᱭ ᱦᱮᱡ ᱟᱯᱮ ᱨᱮ ᱫᱚ ᱪᱮᱫ? ᱚᱠᱟᱛᱮᱢ ᱫᱟᱹᱲᱮᱜᱼᱟ? ᱱᱚᱛᱮ ᱦᱤᱡᱩᱜ ᱢᱮ᱾ ᱦᱟᱭ, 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 ᱦᱟᱭ᱾ ᱪᱮᱫ ᱛᱷᱟᱯᱟᱭᱟ? ᱥᱟᱞᱟ ᱱᱩᱭ ᱮᱨᱟ ᱛᱤᱧ ᱫᱚ ᱩᱱᱟᱹᱜ ᱮ ᱨᱟᱹᱜᱤᱭᱟ᱾ ᱭᱟ, ᱢᱟᱲᱟᱝ ᱨᱮᱫᱚ ᱪᱮᱫᱟᱜ ᱢᱟᱥᱮ ᱵᱟᱹᱧ ᱵᱟᱰᱟᱭᱟ ᱱᱟ? ᱟᱨ ᱵᱟᱝᱠᱷᱟᱱ ᱫᱚ ᱟᱨ ᱢᱤᱫᱴᱟᱝ ᱫᱚ ᱟᱹᱜᱩ ᱜᱮ ᱵᱟᱹᱧ ᱟᱹᱜᱩ ᱡᱚᱝ ᱠᱚᱜᱼᱟ᱾ ᱥᱟᱞᱟ, ᱪᱤᱠᱟᱹᱭᱤᱧ ᱵᱟᱰᱟᱭ ᱧᱟᱢᱮᱭᱟ ᱱᱩᱭ ᱮᱨᱟ ᱛᱤᱧ ᱫᱚ ᱨᱟᱹᱜᱤ ᱜᱮᱭᱟ ᱢᱮᱱᱛᱮ? ᱱᱩᱭ ᱢᱟ ᱡᱟᱦᱟᱸ ᱛᱤᱱ ᱨᱮᱜᱮ ᱫᱩᱞᱟᱹᱲ ᱛᱮᱜᱮ ᱨᱚᱲᱟᱹᱧ᱾ ᱮ ᱜᱚ, ᱜᱤᱛᱤᱡ ᱡᱤᱨᱟᱹᱜ ᱢᱮ, ᱫᱟᱠᱟ ᱡᱚᱢ ᱢᱮ᱾ ᱥᱟᱞᱟ, ᱱᱩᱱᱟᱹᱜ ᱨᱟᱹᱜᱤᱭᱟ ᱢᱮᱱᱛᱮ ᱵᱟᱰᱟᱭ ᱦᱚᱸ ᱵᱟᱹᱧ ᱵᱟᱰᱟᱭ ᱞᱮᱜᱼᱟ᱾ ᱟᱨ ᱱᱩᱭᱤᱧ ᱟᱹᱜᱩ ᱦᱩᱭ ᱟᱠᱟᱫᱮ ᱱᱤᱛ ᱢᱟ, ᱟᱨ ᱱᱩᱭ ᱦᱚᱸ ᱵᱟᱭ ᱨᱩᱣᱟᱹᱲᱟ᱾ ᱪᱮᱫ ᱤᱧ ᱪᱤᱠᱟᱹᱭᱟ? ᱚ, ᱪᱮᱫ ᱚᱱᱠᱟ ᱫᱚ ᱵᱚᱠᱚᱨ ᱵᱚᱠᱚᱨ ᱠᱟᱱᱟ? ᱦᱤᱡᱩᱜ ᱢᱮ ᱞᱚᱜᱚᱱ, ᱱᱚᱰᱮ ᱦᱤᱡᱩᱜ ᱢᱮ᱾ ᱦᱮᱸ ᱱᱟ, ᱟᱹᱰᱤ ᱢᱚᱡᱽ, ᱟᱢ ᱦᱚᱸ ᱵᱤᱱᱟᱹ ᱠᱩᱞᱤ ᱛᱮᱜᱮᱢ ᱦᱮᱡ ᱜᱚᱫ ᱟᱠᱟᱱᱟ᱾ ᱵᱟᱝ, ᱱᱩᱭ ᱫᱚ ᱵᱟᱯᱞᱟ ᱟᱠᱟᱱᱟ ᱥᱮ ᱵᱟᱝᱟ ᱢᱟᱲᱟᱝ ᱨᱮᱫᱚ ᱵᱟᱢ ᱵᱟᱰᱟᱭ ᱟᱠᱟᱫ ᱛᱟᱦᱮᱸᱫ? ᱪᱮᱫ, ᱱᱩᱭ ᱫᱚ ᱵᱟᱯᱞᱟ ᱟᱠᱟᱱᱟ? ᱱᱩᱭ ᱯᱟᱹᱨᱤ ᱜᱚᱡ ᱠᱤᱫᱤᱧᱟ᱾ ᱤᱧ ᱫᱚ ᱵᱟᱲᱟᱭ ᱠᱟᱛᱮ ᱜᱤᱧ ᱦᱮᱡ ᱟᱠᱟᱱᱟ᱾ ᱵᱟᱰᱟᱭ ᱠᱟᱛᱮ ᱜᱮᱢ ᱦᱮᱡ ᱟᱠᱟᱱᱟ? ᱤᱱᱟᱹ ᱞᱟᱡᱟᱣ ᱥᱚᱨᱚᱢ ᱫᱚ ᱵᱟᱹᱪᱩᱜ ᱛᱟᱢᱟ, ᱪᱤᱠᱟᱹᱛᱮ ᱵᱟᱰᱟᱭ ᱠᱟᱛᱮ ᱫᱚᱢ ᱦᱮᱡ ᱮᱱᱟ? ᱦᱮᱸ, ᱱᱩᱭ ᱫᱚ ᱵᱟᱯᱞᱟ ᱟᱠᱟᱱᱟ, ᱮᱱ ᱨᱮᱦᱚᱸᱢ ᱫᱟᱹᱲ ᱟᱹᱜᱩ ᱟᱠᱟᱫᱼᱟ ᱵᱟᱝ? ᱟᱫᱚ ᱟᱢ ᱠᱟᱹᱢᱤ ᱟᱞᱚᱢ ᱦᱟᱨᱠᱮᱛᱚᱜ ᱠᱷᱟᱹᱛᱤᱨ ᱯᱟᱨᱟ ᱤᱧ ᱫᱚᱭ ᱟᱹᱜᱩ ᱟᱠᱟᱫᱤᱧᱟ᱾ ᱦᱳᱭ, ᱦᱳᱭ᱾ ᱤᱧ ᱢᱮᱛᱟᱢ ᱠᱟᱱᱟ, ᱦᱟᱨᱠᱮᱛᱚᱜ ᱠᱟᱱᱟ, ᱚᱠᱟᱛᱮ ᱚᱸᱰᱮ ᱫᱚ ᱵᱟᱹᱪᱩᱜ ᱠᱟᱱᱟ᱾ ᱮ ᱜᱚ, ᱭᱟ, ᱦᱟᱯᱮ ᱥᱮ᱾ ᱦᱟᱯᱮ᱾ ᱪᱮᱫᱟᱜ ᱢᱟᱥᱮ ᱚᱱᱠᱟ ᱫᱚᱢ ᱨᱟᱹᱜᱤᱜ ᱠᱟᱱᱟ? ᱟᱢ ᱠᱟᱛᱷᱟ ᱠᱟᱛᱷᱟ ᱱᱚᱱᱛᱮ ᱦᱮᱡ ᱞᱮᱱ ᱢᱮ, ᱠᱟᱛᱷᱟ ᱦᱟᱨᱠᱮᱛᱚᱜ ᱠᱟᱱᱟ ᱢᱮᱱᱛᱮ᱾ ᱮ ᱜᱚ, ᱭᱟ, ᱦᱟᱯᱮ᱾ ᱠᱟᱛᱷᱟ ᱟᱸᱡᱚᱢ ᱢᱮ᱾ ᱪᱮᱫ ᱤᱧ ᱟᱸᱡᱚᱢᱟ? ᱪᱮᱫ ᱤᱧ ᱟᱸᱡᱚᱢᱟ? ᱞᱟᱹᱭ ᱢᱮ ᱞᱚᱜᱚᱱ᱾ ᱪᱮᱫ ᱤᱧ ᱟᱸᱡᱚᱢᱟ? ᱦᱤᱨᱳ ᱦᱚᱸ ᱟᱸᱡᱚᱢᱟ ᱵᱟ᱾ ᱟᱪᱪᱷᱟ᱾ ᱮ ᱜᱚ, ᱟᱹᱜᱩ ᱦᱩᱭ ᱟᱠᱟᱫᱮ ᱫᱚ᱾ ᱟᱫᱚ ᱱᱤᱛᱚᱜ ᱤᱫᱤ ᱨᱩᱣᱟᱹᱲᱤᱧ ᱵᱟ᱾ ᱱᱩᱭ ᱵᱟᱭ ᱪᱟᱞᱟᱜᱼᱟ, ᱵᱟ ᱥᱮ ᱵᱟᱢ ᱪᱟᱞᱟᱜᱼᱟ ᱥᱮ? ᱵᱟᱝᱟ᱾ ᱮ ᱜᱚ, ᱭᱟ, ᱠᱟᱛᱷᱟ ᱵᱩᱡᱷᱟᱹᱣ ᱢᱮᱥᱮ᱾ ᱧᱮᱞ ᱢᱮ᱾ ᱵᱟᱝᱟ, ᱠᱟᱹᱢᱤ ᱠᱚᱨᱮ ᱫᱚ ᱱᱟᱜ ᱵᱟᱹᱞᱤᱧ ᱦᱟᱨᱠᱮᱛ ᱢᱮᱭᱟ᱾ ᱦᱳᱭ᱾ ᱦᱟᱯᱮ, ᱦᱟᱯᱮ, ᱟᱸᱡᱚᱢ ᱢᱮ, ᱟᱸᱡᱚᱢ ᱞᱮᱜᱮ᱾ ᱟᱸᱡᱚᱢ ᱞᱮᱜᱮ᱾ ᱟᱸᱡᱚᱢ, ᱟᱸᱡᱚᱢ᱾ ᱭᱟ, ᱦᱟᱯᱮ᱾ ᱭᱟ, ᱟᱸᱡᱚᱢ ᱞᱮ᱾ ᱭᱟ, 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 ᱦᱟᱯᱮ, ᱛᱷᱤᱨ ᱞᱮ ᱵᱤᱱ᱾ ᱤᱧ ᱫᱚ ᱟᱹᱵᱤᱱᱟᱜ ᱠᱟᱛᱷᱟ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱭᱮ ᱞᱟᱹᱭᱟᱢ ᱠᱟᱱᱟ, ᱪᱮᱫ ᱦᱚᱸ ᱠᱟᱹᱢᱤ ᱵᱟᱭ ᱵᱷᱮᱡᱟ ᱢᱮᱭᱟ, ᱡᱚᱛᱚᱣᱟᱜ ᱟᱡ ᱮ ᱠᱟᱹᱢᱤᱭᱟ᱾ ᱤᱱᱟᱹ ᱯᱚᱨᱮ ᱟᱢᱟᱜ ᱫᱚ ᱪᱮᱫ ᱚᱥᱩᱵᱤᱫᱷᱟ? ᱭᱟ, ᱫᱩᱲᱩᱵ ᱛᱷᱤᱨ ᱠᱚᱜ ᱢᱮᱥᱮ᱾ ᱴᱷᱤᱠ ᱜᱮᱭᱟ, ᱟᱹᱵᱤᱱ ᱡᱟᱦᱟᱸᱭ ᱜᱮ, ᱤᱧ ᱜᱮ ᱵᱟᱹᱧ ᱛᱟᱦᱮᱱᱟ, ᱢᱟ ᱴᱷᱟᱜ ᱵᱤᱱ ᱪᱟᱞᱟᱜ ᱠᱟᱱᱟ᱾ ᱵᱟᱝᱟ, ᱵᱟᱝᱟ, ᱩᱱᱤᱭᱟᱜ ᱠᱟᱛᱷᱟ ᱫᱚ ᱩᱱᱟᱹᱜ ᱨᱤᱠᱥ ᱫᱚ ᱟᱞᱚᱢ ᱦᱟᱛᱟᱣᱟ᱾ ᱩᱱᱤ ᱫᱚ ᱞᱟᱹᱭ ᱜᱮ ᱞᱟᱹᱭ ᱠᱮᱜᱼᱟ, ᱟᱹᱰᱤ ᱵᱩᱡᱷᱟᱹᱜ ᱠᱩᱲᱤ ᱜᱤᱫᱽᱨᱟᱹ ᱠᱟᱱᱟᱭ, ᱛᱟᱦᱮᱱ ᱜᱮᱭᱟ ᱱᱟᱜ᱾ ᱟᱢ ᱫᱚ ᱴᱮᱱᱥᱚᱱ ᱟᱞᱚᱢ ᱦᱟᱛᱟᱣᱟ᱾ ᱫᱮᱞᱟ, ᱫᱮᱞᱟ, ᱟᱞᱟᱝ ᱫᱚ ᱡᱟᱸᱜᱟ ᱠᱚ ᱯᱩᱨᱟᱹ ᱟᱹᱨᱩᱵ ᱥᱟᱯᱷᱟ ᱛᱮ ᱚᱲᱟᱜ ᱥᱮᱫ ᱞᱟᱝ ᱵᱚᱞᱚᱱᱟ, ᱫᱮᱞᱟ᱾ ᱞᱟᱹᱭ ᱢᱮ᱾ ᱛᱚᱵᱮ ᱢᱟᱭᱟ, ᱟᱢ ᱢᱟ ᱟᱹᱰᱤ ᱫᱩᱠ ᱠᱚᱥᱴᱚ ᱨᱮ ᱢᱮᱱᱟᱜ ᱟᱠᱟᱫ ᱢᱮᱭᱟ᱾ ᱭᱟ, ᱫᱩᱠ ᱠᱚᱥᱴᱚ ᱠᱟᱛᱷᱟ ᱪᱮᱫ ᱤᱧ ᱞᱟᱹᱭᱟ ᱢᱟ? ᱤᱧ ᱱᱩᱱᱟᱹᱜ ᱫᱩᱠ ᱠᱚᱥᱴᱚ ᱨᱮ ᱢᱤᱱᱟᱹᱧᱟ᱾ ᱦᱮᱸ᱾ ᱪᱮᱫ ᱤᱧ ᱪᱤᱠᱟᱹᱭᱟ ᱱᱤᱛᱚᱜ? ᱪᱮᱫ ᱫᱚ ᱵᱟᱝᱟ, ᱚᱠᱟ ᱦᱚᱸ ᱵᱟᱹᱧ ᱫᱤᱥᱟᱹ ᱫᱟᱲᱮᱭᱟᱜ ᱠᱟᱱᱟ᱾ ᱚᱠᱟ ᱦᱚᱸ ᱵᱟᱢ ᱫᱤᱥᱟᱹ ᱫᱟᱲᱮᱭᱟᱜ ᱠᱟᱱᱟ ᱵᱟ? ᱟᱢ ᱟᱞᱚᱢ ᱪᱤᱱᱛᱟᱹᱭ ᱛᱟᱞᱟᱝᱟ, ᱵᱟᱲᱟᱭ ᱠᱮᱜᱼᱟᱢ᱾ ᱭᱟ, ᱜᱩᱡᱩᱜ ᱰᱟᱦᱟᱨ ᱠᱷᱚᱱ ᱫᱚ ᱵᱟᱧᱪᱟᱣ ᱰᱟᱦᱟᱨ ᱫᱚ ᱟᱹᱰᱤ ᱜᱟᱱ ᱢᱮᱱᱟᱜ ᱟᱠᱟᱫ᱾ ᱭᱟ, ᱵᱟᱲᱟᱭ ᱠᱮᱜᱼᱟᱢ᱾ ᱵᱟᱧᱪᱟᱣ ᱰᱟᱦᱟᱨ ᱢᱮᱱᱟᱜᱼᱟ? ᱭᱟ, ᱵᱟᱧᱪᱟᱣ ᱰᱟᱦᱟᱨ ᱢᱮᱱᱟᱜᱼᱟ᱾ ᱟᱢ ᱠᱷᱟᱹᱞᱤ ᱜᱮ ᱢᱤᱫᱴᱤᱡ ᱦᱚᱨ, ᱢᱟᱱᱮ, ᱜᱩᱡᱩᱜ ᱰᱟᱦᱟᱨ ᱜᱮᱢ ᱯᱟᱸᱡᱟ ᱤᱫᱤᱭᱮᱜᱼᱟ, ᱚᱱᱠᱟ ᱫᱚ ᱵᱟᱝᱟ, ᱵᱟᱲᱟᱭ ᱠᱮᱜᱼᱟᱢ᱾ ᱟᱢ, ᱤᱧ ᱱᱤᱛᱚᱜ ᱤᱧ ᱥᱮᱴᱮᱨ ᱟᱠᱟᱱ ᱛᱟᱞᱟᱝᱟ, ᱟᱢ ᱟᱞᱚᱢ ᱪᱤᱱᱛᱟᱹᱜ ᱛᱟᱞᱟᱝᱟ, ᱵᱟᱲᱟᱭ ᱠᱮᱜᱼᱟᱢ᱾ ᱱᱤᱛᱚᱜ ᱫᱚ ᱵᱟᱧᱪᱟᱣ ᱰᱟᱦᱟᱨ ᱟᱹᱰᱤ ᱜᱟᱱ ᱤᱧ ᱫᱮᱠᱷᱟᱣᱟᱢ ᱠᱟᱱᱟ᱾ ᱪᱮᱫ ᱞᱮᱠᱟᱛᱮ ᱵᱟᱧᱪᱟᱜ ᱠᱟᱱᱟ, ᱪᱮᱫ ᱞᱮᱠᱟᱛᱮ ᱵᱟᱢ ᱵᱟᱧᱪᱟᱜ ᱠᱟᱱᱟ, ᱚᱱᱟ ᱫᱚ ᱟᱢ ᱴᱷᱮᱱ ᱠᱟᱛᱷᱟ, ᱵᱩᱡᱷᱟᱹᱣ ᱠᱮᱜᱼᱟᱢ? ᱤᱧ ᱴᱷᱮᱱ ᱠᱟᱛᱷᱟ? ᱦᱳᱭ, ᱫᱮᱞᱟ, ᱫᱮᱞᱟ, ᱟᱯᱲᱟ ᱤᱫᱤᱧ ᱞᱮᱢ᱾ ᱤᱭᱟ, ᱟᱢ ᱡᱩᱫᱤ ᱟᱞᱮ ᱚᱲᱟᱜ ᱛᱤᱧ ᱤᱫᱤ ᱢᱮᱭᱟ, ᱡᱚᱛᱚᱣᱟᱜ ᱴᱷᱤᱠᱚᱜᱼᱟ ᱛᱚ? ᱤᱭᱟ, ᱯᱩᱨᱟᱹ ᱴᱷᱤᱠᱚᱜᱼᱟ ᱥᱮ, ᱚᱱᱟ ᱠᱷᱟᱹᱛᱤᱨ ᱟᱯᱲᱟ ᱤᱫᱤ ᱢᱟᱢ ᱞᱟᱹᱭᱟᱢ ᱠᱟᱱ᱾ ᱥᱟᱹᱨᱤ ᱠᱟᱛᱷᱟᱢ ᱞᱟᱹᱭᱮᱜᱼᱟ? ᱭᱟ, ᱥᱟᱹᱨᱤ ᱠᱟᱛᱷᱟ ᱜᱤᱧ ᱞᱟᱹᱭᱮᱜᱼᱟ᱾ ᱮ ᱵᱟᱵᱟ ᱨᱮ, ᱭᱟ ᱛᱚᱵᱮ ᱚᱠᱛᱚ ᱵᱟᱞᱟᱝ ᱵᱤᱞᱚᱢᱟ᱾ ᱦᱮᱸ᱾ ᱪᱚ, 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 ᱟᱞᱮ ᱚᱲᱟᱜ ᱞᱟᱝ ᱪᱟᱞᱟᱣ ᱩᱛᱟᱹᱨᱚᱜ ᱪᱚ᱾ ᱪᱟᱞᱟᱜ ᱟᱞᱟᱝ, ᱫᱮᱞᱟ, ᱫᱮᱞᱟ, ᱪᱚᱞᱚ, ᱫᱮᱞᱟ᱾ ᱪᱚᱞᱚ, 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 ᱫᱮᱞᱟ, ᱦᱤᱡᱩᱜ ᱢᱮ, ᱫᱮᱞᱟ᱾ ᱟᱢ ᱟᱞᱚᱢ ᱪᱤᱱᱛᱟᱹ ᱛᱟᱞᱟᱝᱟ, ᱵᱩᱡᱷᱟᱹᱣ ᱠᱮᱜᱼᱟᱢ? ᱤᱧᱤᱧ ᱦᱮᱡ ᱠᱟᱱᱟ, ᱡᱷᱚᱛᱚᱱᱟᱜ ᱤᱧ ᱥᱚᱢᱟᱫᱷᱟᱱ ᱠᱟᱜᱼᱟ, ᱵᱩᱡᱷᱟᱹᱣ ᱠᱮᱜᱼᱟᱢ? ᱟᱢ ᱟᱞᱚᱢ ᱪᱤᱱᱛᱟᱹ ᱛᱟᱞᱟᱝᱟ, ᱢᱚᱱᱮ ᱠᱮᱴᱮᱡ ᱛᱟᱢ ᱭᱟ, ᱢᱚᱱᱮ ᱠᱮᱴᱮᱡ ᱛᱟᱢ᱾ ᱵᱩᱡᱷᱟᱹᱣ ᱠᱮᱜᱼᱟᱢ? ᱦᱳᱭ, ᱠᱮᱴᱮᱡ ᱤᱧ᱾ ᱟᱞᱚᱢ ᱪᱤᱱᱛᱟᱹ ᱛᱟᱞᱟᱝᱟ᱾ ᱟᱹᱵᱤᱱ ᱫᱚ ᱪᱮᱫ ᱚᱱᱠᱟ ᱫᱚ ᱜᱩᱨ ᱜᱩᱨ ᱫᱚᱵᱤᱱ ᱟᱹᱪᱩᱨᱚᱜ ᱠᱟᱱᱟ? ᱱᱩᱭ ᱫᱚᱢ ᱟᱹᱜᱩ ᱠᱟᱫᱮᱭᱟ, ᱞᱟᱹᱭ ᱢᱮ ᱢᱟᱥᱮ᱾ ᱮ ᱜᱚ, ᱭᱟ, ᱟᱢ ᱢᱟ ᱦᱟᱱᱟ ᱫᱷᱟᱨᱮ ᱨᱮᱢ ᱛᱟᱦᱮᱸ ᱠᱟᱱ ᱫᱚ, ᱱᱚᱣᱟ ᱫᱷᱟᱨᱮ ᱨᱮᱫᱚ ᱛᱤᱱ ᱨᱮᱢ ᱦᱮᱡ ᱮᱱᱟ? ᱪᱮᱫ ᱮᱢ ᱞᱟᱹᱭ ᱠᱮᱜᱼᱟ ᱜᱚ? ᱭᱟ ᱢᱟ, ᱭᱟ ᱱᱩᱭ ᱢᱟ ᱤᱧ ᱵᱟᱹᱦᱩ ᱠᱟᱱ ᱫᱚᱭ᱾ ᱱᱩᱭ ᱫᱚ ᱟᱢ ᱵᱟᱹᱦᱩ ᱠᱟᱱᱟᱭ? ᱦᱳᱭ, ᱟᱢ ᱵᱟᱹᱦᱩ ᱠᱟᱱᱟᱭ᱾ ᱦᱮᱸ᱾ ᱭᱟ, ᱱᱩᱭ ᱫᱚ ᱦᱤᱨᱳᱭᱤᱱ ᱠᱟᱱ ᱫᱚ᱾ ᱦᱤᱨᱳ ᱢᱮ ᱠᱟᱱᱟᱭ᱾ ᱭᱟ, ᱤᱧ ᱵᱟᱹᱦᱩ ᱠᱟᱱ ᱫᱚᱭ᱾ ᱦᱮᱸ, ᱛᱮᱭᱟ ᱡᱟᱞ ᱪᱟᱴᱟ, ᱟᱢ ᱫᱚ ᱢᱟᱥᱮ ᱠᱩᱲᱤ ᱵᱟᱝ ᱡᱩᱴᱟᱹᱣᱟᱜ ᱢᱮᱭᱟ, ᱞᱟᱥᱴ ᱨᱮ ᱤᱧ ᱵᱟᱹᱦᱩᱢ ᱠᱩᱢᱵᱽᱲᱩ ᱟᱹᱜᱩ ᱠᱟᱫᱮᱭᱟ᱾ ᱵᱷᱟᱹᱜᱤᱭᱟ, ᱦᱮᱱᱟᱝ ᱜᱩᱡᱩᱜ ᱠᱟᱱ ᱛᱟᱦᱮᱱᱟᱢ, ᱪᱮᱫᱟᱜ ᱪᱚᱧ ᱟᱴᱠᱟᱣ ᱠᱮᱫ ᱢᱮᱭᱟ? ᱚᱸᱰᱮ ᱜᱮ ᱡᱩᱫᱤ ᱯᱟᱹᱥᱤ ᱜᱚᱡ ᱦᱚᱴᱚ ᱠᱟᱢ ᱠᱮᱭᱟ, ᱮᱱᱠᱷᱟᱱ ᱫᱚ ᱜᱟᱱ ᱠᱚᱜᱼᱟ ᱦᱩᱛᱠᱟᱹᱢ᱾ ᱦᱮᱸ, ᱦᱟᱸᱜ ᱠᱟᱱᱟᱢ᱾ ᱦᱮᱸᱛᱮ ᱜᱚ, ᱟᱨ ᱟᱢ ᱪᱮᱫ ᱤᱧ ᱞᱟᱹᱭᱟᱢᱟ, ᱞᱟᱹᱭ ᱢᱮᱥᱮ? ᱟᱢ ᱢᱟ ᱯᱟᱨᱟ ᱚᱲᱟᱜ ᱨᱮᱢ ᱞᱟᱹᱭ ᱦᱚᱴᱚ ᱟᱹᱫᱤᱧᱟ ᱡᱮ ᱤᱧ ᱫᱚ ᱦᱟᱛᱚᱢ ᱠᱩᱢᱟᱹᱝ ᱛᱟᱠᱚᱧ ᱪᱟᱞᱟᱜ ᱠᱟᱱᱟ᱾ ᱚ ᱦᱚ, ᱚ ᱦᱚ, ᱚ ᱦᱚ᱾ ᱱᱩᱜᱼᱩ ᱱᱩᱭ ᱫᱚ ᱪᱮᱫ ᱪᱚᱢ ᱦᱟᱛᱚᱢ, ᱟᱨ ᱩᱱᱤ ᱫᱚ ᱠᱩᱢᱟᱹᱝ ᱵᱟ᱾ ᱱᱩᱠᱤᱱ ᱴᱷᱮᱱᱮᱢ ᱦᱮᱡ ᱟᱠᱟᱱᱟ ᱵᱟ? ᱭᱟ ᱵᱟᱝᱟ, ᱚᱠᱟᱨᱮ ᱟᱞᱮ ᱫᱚ ᱦᱟᱛᱚᱢ ᱠᱩᱢᱟᱹᱝ? ᱭᱟ ᱟᱞᱮ ᱫᱚ ᱵᱩᱰᱷᱟ ᱵᱩᱰᱷᱤ ᱠᱟᱱᱟᱞᱮ᱾ ᱛᱷᱤᱨᱚᱜ ᱢᱮᱭᱟ, ᱵᱩᱰᱷᱟ ᱵᱩᱰᱷᱤ᱾ ᱞᱮᱸᱜᱟ ᱛᱤ ᱛᱮ ᱛᱟᱞᱮ ᱫᱟᱨᱮ ᱞᱮᱠᱟ ᱨᱤᱦᱤᱲ ᱢᱟᱨᱮ ᱵᱩᱰᱷᱟᱹᱜᱼᱟ ᱦᱮᱸᱭᱟ᱾ ᱦᱚᱲᱤᱡ ᱵᱟᱹᱦᱩ ᱫᱚ ᱚᱠᱚᱭ ᱞᱟᱹᱭ ᱟᱹᱜᱩ ᱫᱚ ᱵᱷᱮᱡᱟ ᱟᱠᱟᱫ ᱢᱮᱭᱟ? ᱟᱢ ᱢᱟ ᱪᱮᱛᱟᱢ ᱰᱟᱺᱜᱩᱣᱟᱹ ᱜᱮ ᱛᱟᱦᱮᱸ ᱠᱟᱱᱟ᱾ ᱭᱟ, ᱟᱢ ᱢᱟ ᱯᱤᱭᱳᱨ ᱰᱟᱺᱜᱩᱣᱟᱹ ᱠᱩᱲᱤ᱾ ᱟᱨ ᱱᱩᱭ ᱫᱚ ᱪᱮᱫ ᱮ ᱞᱟᱹᱭᱮᱜᱼᱟ? ᱟᱡ ᱵᱟᱹᱦᱩ ᱠᱟᱱᱟ? ᱭᱟ, ᱦᱳᱭ, ᱵᱟᱢ ᱴᱷᱤᱠᱟᱹ ᱫᱟᱲᱮᱭᱟᱜ ᱠᱟᱱᱟ ᱥᱮ? ᱭᱟ, ᱧᱮᱞ ᱛᱚ ᱴᱷᱤᱠᱟᱹᱭ ᱢᱮ, ᱥᱟᱠᱚᱢ ᱠᱚ ᱦᱚᱨᱚᱜ ᱟᱠᱟᱫ, ᱚᱱᱟ ᱧᱮᱞ ᱛᱮᱫᱚ ᱵᱟᱢ ᱴᱷᱤᱠᱟᱹ ᱫᱟᱲᱮᱭᱟᱜ ᱠᱟᱱᱟ ᱵᱟᱭᱟ? ᱦᱮᱸ? ᱪᱮᱫ ᱟᱫᱚ ᱵᱟᱢ ᱠᱚᱭᱚᱜ ᱞᱮᱫ ᱛᱟᱦᱮᱸᱫ? ᱫᱟᱯᱟᱞ ᱞᱮᱫ ᱛᱟᱭᱟ? ᱫᱟᱯᱟᱞ ᱞᱮᱫ ᱛᱟᱭᱟ᱾ ᱠᱚᱢ ᱪᱚᱨᱚᱠ ᱟᱨᱦᱚᱸ ᱫᱟᱯᱟᱞ ᱞᱮᱫ ᱛᱟᱭᱟ᱾ ᱦᱮᱸᱛᱮ ᱜᱚ, ᱟᱢ ᱡᱟᱞ ᱪᱟᱴᱟ, ᱪᱮᱫ ᱤᱧ ᱞᱟᱹᱭᱟᱢᱟ? ᱡᱟᱞ ᱪᱟᱴᱟ ᱫᱚ ᱵᱟᱝ, ᱡᱟᱞ ᱪᱟᱹᱴᱤ᱾ ᱦᱳᱭ, ᱦᱮᱸᱛᱮ ᱟᱢ ᱡᱟᱞ ᱪᱟᱴᱟ, ᱢᱤᱫᱴᱤᱡ ᱞᱟᱡᱟᱣ ᱥᱚᱨᱚᱢ ᱵᱟᱢ ᱵᱩᱡᱷᱟᱹᱣ ᱮᱫᱟ? ᱴᱷᱤᱠ ᱜᱮᱭᱟ, ᱴᱷᱤᱠ ᱜᱮᱭᱟ᱾ ᱟᱢ ᱤᱧ ᱵᱟᱹᱦᱩᱢ ᱟᱹᱜᱩ ᱟᱠᱟᱫᱮᱭᱟ ᱛᱚ, ᱤᱧ ᱱᱤᱛᱚᱜ ᱜᱮ ᱟᱢ ᱵᱟᱹᱦᱩ ᱟᱞᱮ ᱚᱲᱟᱜ ᱛᱤᱧ ᱤᱫᱤᱭᱮ ᱠᱟᱱᱟ᱾ ᱟᱢ ᱪᱮᱫ ᱞᱮᱠᱟ ᱠᱚᱥᱴᱚᱢ ᱵᱩᱡᱷᱟᱹᱣᱮᱫᱼᱟ, ᱤᱱᱟᱹ ᱠᱷᱟᱱᱮᱢ ᱴᱷᱤᱠᱟᱹ ᱧᱟᱢᱟ, ᱟᱨ ᱵᱟᱝᱠᱷᱟᱱ ᱫᱚ ᱵᱟᱢ ᱴᱷᱤᱠᱟᱹ ᱫᱟᱲᱮᱭᱟᱜᱼᱟ᱾ ᱫᱮᱞᱟ ᱞᱟᱝ ᱪᱟᱞᱟᱣ ᱞᱮᱱ ᱜᱮ, ᱫᱮᱞᱟ ᱦᱤᱡᱩᱜ᱾ ᱮ ᱜᱚ, ᱱᱟᱞᱚᱢ ᱵᱟᱹᱜᱤᱭᱟᱹᱧᱟ, ᱟᱢ ᱵᱮᱜᱚᱨ ᱵᱟᱹᱧ ᱛᱟᱦᱮᱱᱟ᱾ ᱟᱨ ᱢᱤᱫᱴᱮᱱ ᱠᱟᱛᱷᱟ ᱵᱩᱡᱽ ᱫᱟᱢ ᱛᱚ, ᱵᱟᱢ ᱛᱟᱦᱮᱸ ᱫᱟᱲᱮᱭᱟᱜ ᱮᱢ ᱞᱟᱹᱭᱮᱜᱼᱟ ᱵᱟᱝ? ᱪᱮᱫ ᱠᱟᱨᱚᱱ ᱛᱮ? ᱤᱧ ᱡᱟᱶᱟᱭ ᱦᱚᱪᱚᱧᱟ, ᱟᱞᱚ ᱢᱟᱱᱟ ᱧᱚᱜ ᱠᱟᱱᱟ ᱮᱱᱟ ᱢᱟ᱾ ᱟᱫᱚᱢ ᱡᱟᱶᱟᱭ ᱩᱛᱟᱹᱨᱚᱜᱼᱟ? ᱟᱫᱚ ᱟᱢ ᱮᱴᱟᱜ ᱵᱟᱹᱦᱩᱢ ᱟᱹᱜᱩ ᱠᱟᱫᱮᱭᱟ, ᱮᱴᱟᱜ ᱦᱚᱲᱤᱡ ᱵᱟᱹᱦᱩ, ᱤᱧ ᱦᱚᱸ ᱮᱴᱟᱜ ᱠᱚᱲᱟ ᱴᱷᱮᱱᱤᱧ ᱡᱟᱶᱟᱭᱚᱜ ᱠᱟᱱᱟ᱾ ᱪᱮᱫ ᱞᱮᱠᱟᱢ ᱵᱩᱡᱷᱟᱹᱣᱮᱫᱼᱟ ᱱᱤᱛᱚᱜ? ᱛᱤᱱᱟᱹᱜ ᱠᱚᱥᱴᱚ ᱵᱩᱡᱷᱟᱹᱜᱼᱟ ᱢᱮᱱᱛᱮ ᱵᱩᱡᱷᱟᱹᱣ ᱫᱟᱲᱮᱭᱟᱜ ᱠᱟᱱᱟ ᱛᱚ? ᱦᱳᱭ ᱜᱚ, ᱱᱤᱛᱚᱜ ᱫᱚ ᱠᱟᱹᱴᱤᱡ ᱠᱟᱹᱴᱤᱡ ᱛᱮ ᱠᱚᱥᱴᱚᱧ ᱵᱩᱡᱷᱟᱹᱣ ᱤᱫᱤᱭᱮᱫᱼᱟ᱾ ᱯᱩᱨᱟᱹᱧ ᱪᱟᱞᱟᱣ ᱞᱮᱱ ᱜᱮ, ᱵᱮᱥ ᱪᱚᱨᱚᱠᱮᱢ ᱵᱩᱡᱷᱟᱹᱣᱟ ᱱᱟᱜ᱾ ᱟᱞᱚ, ᱟᱞᱚ, ᱟᱞᱚᱢ ᱪᱟᱞᱟᱜᱼᱟ, ᱟᱞᱚᱢ ᱪᱟᱞᱟᱜᱼᱟ ᱜᱚ, ᱟᱞᱚᱢ ᱵᱟᱹᱜᱤᱭᱟᱹᱧᱟ᱾ ᱵᱟᱰᱟᱭ ᱜᱮᱭᱟᱢ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ, ᱟᱨᱮᱢ ᱵᱟᱹᱜᱤᱭᱟᱹᱧ ᱞᱟᱹᱜᱤᱫ᱾ ᱤᱭᱟᱹ, ᱚᱱᱠᱟ ᱡᱩᱫᱤᱢ ᱵᱟᱢ ᱛᱟᱦᱮᱸ ᱫᱟᱲᱮᱭᱟᱜ ᱠᱟᱱ ᱠᱷᱟᱱ ᱪᱮᱫᱟᱜ ᱮᱢ ᱦᱤᱨᱚᱢᱟᱫ ᱫᱤᱧᱟ? ᱦᱤᱨᱚᱢ ᱫᱚ ᱠᱟᱹᱢᱤ ᱠᱚ ᱵᱟᱢ ᱦᱟᱨᱠᱮᱛᱚᱜ ᱠᱷᱟᱹᱛᱤᱨ᱾ ᱚᱱᱟ ᱠᱷᱟᱹᱛᱤᱨ ᱮᱢ ᱦᱤᱨᱚᱢᱟᱫ ᱫᱤᱧᱟ? ᱦᱮᱸ᱾ ᱠᱚᱥᱴᱚ ᱫᱚ ᱵᱟᱹᱧ ᱵᱩᱡᱷᱟᱹᱣᱟ᱾ ᱢᱟᱥᱮ, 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 ᱟᱨ ᱟᱢ ᱫᱚ ᱱᱟᱜ ᱪᱮᱫ ᱱᱟᱜ ᱱᱚᱰᱮ ᱫᱚ ᱚᱠᱟᱛᱮᱢ ᱨᱮᱰᱮᱫ ᱵᱚᱞᱚᱱ ᱠᱟᱱᱟ, ᱞᱟᱹᱭ ᱢᱮᱥᱮ? ᱵᱟᱝᱟ, ᱵᱟᱝᱟ, ᱟᱫᱚ ᱡᱟᱦᱟᱸ ᱵᱷᱩᱞ ᱦᱩᱭᱱᱟ, ᱟᱫᱚ ᱵᱟᱹᱧ ᱵᱷᱩᱞᱟ, ᱪᱚᱞᱚ᱾ ᱦᱮᱸ, ᱟᱨ ᱡᱟᱦᱟᱸ ᱵᱷᱩᱞ ᱦᱩᱭᱱᱟ, ᱟᱫᱚ ᱵᱟᱹᱧ ᱵᱷᱩᱞᱟ, ᱠᱚᱢ ᱪᱚᱨᱚᱠᱮᱢ ᱞᱟᱹᱭ ᱜᱚᱫ ᱠᱮᱭᱟ ᱵᱟ? ᱦᱮᱸ? ᱟᱨ ᱱᱚᱣᱟ ᱵᱷᱩᱞ ᱢᱟᱲᱟᱝ ᱨᱮ, ᱠᱟᱹᱢᱤ ᱢᱟᱲᱟᱝ ᱨᱮ, ᱢᱟᱲᱟᱝ ᱫᱚ ᱵᱟᱢ ᱩᱭᱦᱟᱹᱨ ᱧᱟᱢ ᱞᱮᱜᱼᱟ ᱡᱮ ᱵᱷᱩᱞᱟᱹᱧ ᱠᱟᱹᱢᱤᱭᱟ ᱥᱮ ᱴᱷᱤᱠᱟᱹᱧ ᱠᱟᱹᱢᱤᱭᱟ ᱢᱮᱱᱛᱮ? ᱟᱫᱚ ᱵᱟᱹᱧ ᱩᱭᱦᱟᱹᱨ ᱞᱮᱜᱼᱟ, ᱪᱚᱞᱚ ᱛᱮᱦᱮᱧ ᱵᱟᱢ ᱩᱭᱦᱟᱹᱨ ᱞᱮᱜᱼᱟ, ᱵᱟᱢ ᱩᱭᱦᱟᱹᱨ ᱞᱮᱜᱼᱟ᱾ ᱟᱯᱮ ᱞᱮᱠᱟᱱ ᱩᱭᱦᱟᱹᱨ ᱦᱚᱲ ᱠᱷᱟᱹᱛᱤᱨ ᱱᱚᱣᱟ ᱫᱤᱥᱚᱢ ᱫᱩᱱᱤᱭᱟᱹ ᱫᱚ ᱯᱩᱨᱟᱹ ᱠᱷᱟᱨᱟᱯ ᱪᱟᱵᱟ ᱟᱠᱟᱱᱟ, ᱵᱩᱡᱷᱟᱹᱣ ᱠᱮᱜᱼᱟᱢ? ᱚᱱᱟᱛᱤᱧ ᱞᱟᱹᱭᱟᱢ ᱠᱟᱱᱟ, ᱤᱧ ᱫᱚ ᱵᱟᱹᱧ ᱤᱫᱤ ᱨᱩᱣᱟᱹᱲ ᱫᱟᱲᱮᱭᱟᱢᱟ᱾ ᱱᱚᱰᱮ ᱠᱷᱚᱱᱮᱢ ᱪᱟᱞᱟᱜ ᱨᱮᱦᱚᱸ ᱟᱯᱮ ᱚᱲᱟᱜ ᱛᱮ ᱪᱟᱞᱟᱣ ᱡᱚᱝ ᱟᱢ, ᱵᱩᱡᱷᱟᱹᱣ ᱠᱮᱜᱼᱟᱢ? ᱮ ᱵᱟᱹᱵᱩ, ᱤᱫᱤ ᱛᱚᱨᱟ ᱠᱟᱭ ᱵᱤᱱ ᱥᱮ᱾ ᱤᱫᱤ ᱛᱚᱨᱟ ᱠᱟᱭ, ᱤᱫᱤ ᱛᱚᱨᱟ ᱠᱟᱭ᱾ ᱤᱫᱤ ᱛᱚᱨᱟ ᱠᱟᱭ ᱵᱤᱱ, ᱤᱱᱟᱹ ᱠᱷᱟᱱ ᱤᱧ ᱦᱚᱸ ᱤᱧ ᱡᱟᱶᱟᱭ ᱴᱷᱮᱱ ᱪᱟᱞᱟᱜ ᱥᱮ ᱪᱮᱫ ᱮᱢ ᱞᱟᱹᱭᱟ? ᱦᱮᱸ, ᱦᱳᱭ, ᱦᱳᱭ᱾ ᱦᱮᱸ, ᱦᱳᱭ, ᱦᱳᱭ, ᱵᱟᱢ ᱞᱟᱹᱭ ᱫᱟᱲᱮᱭᱟᱜ ᱠᱟᱱᱟ, ᱤᱫᱤ ᱛᱚᱨᱟ ᱠᱟᱭ ᱢᱮ᱾ ᱦᱳᱭ, ᱦᱳᱭ, ᱦᱳᱭ᱾ ᱦᱳᱭ, ᱫᱮᱞᱟ ᱦᱤᱡᱩᱜ᱾ ᱤᱫᱤᱭ ᱛᱟᱢ, ᱤᱫᱤᱭ ᱛᱟᱢ᱾ ᱫᱮᱞᱟ ᱦᱤᱡᱩᱜ᱾ ᱱᱤᱭᱟᱹ ᱯᱚᱨᱮ ᱠᱷᱚᱱ ᱡᱩᱫᱤ ᱢᱟᱱᱮ ᱵᱷᱩᱞ ᱟᱠᱟᱫ ᱢᱮ ᱠᱷᱟᱱ ᱫᱚ ᱠᱟᱴᱟ ᱞᱟᱝ ᱢᱟᱜ ᱠᱷᱟᱹᱱᱰᱨᱟᱹ ᱠᱟᱜ ᱛᱟᱢᱟ, ᱵᱩᱡᱷᱟᱹᱣ ᱠᱮᱜᱼᱟᱢ? ᱵᱟᱝ, ᱟᱫᱚ ᱵᱟᱹᱧ ᱵᱷᱩᱞᱟ, ᱪᱚᱞᱚ᱾ ᱦᱳᱭ, ᱫᱮᱞᱟ ᱦᱤᱡᱩᱜ ᱢᱮ᱾ ᱪᱟᱞᱟᱜ ᱢᱮ, ᱪᱟᱞᱟᱜ ᱢᱮ᱾ ᱟᱫᱚ ᱵᱟᱞᱟᱝ ᱵᱷᱩᱞᱟ ᱚᱱᱠᱟ ᱫᱚ᱾ ᱵᱷᱩᱞᱟ᱾ ᱟᱫᱚ ᱚᱱᱛᱮ ᱫᱚ ᱚᱠᱟ ᱥᱮᱫ ᱪᱟᱞᱟᱜ ᱠᱟᱱᱟ, ᱞᱟᱹᱭ ᱢᱮ ᱢᱟᱥᱮ, ᱤᱫᱤ ᱦᱚᱴᱚ ᱪᱟᱞᱟᱜ ᱥᱮ᱾ ᱮ ᱜᱚ, ᱭᱟ, ᱤᱫᱤ ᱦᱚᱴᱚ ᱫᱚ ᱵᱟᱹᱧ ᱪᱟᱞᱟᱜᱼᱟ᱾ ᱢᱟᱱᱮ ᱫᱚᱧ ᱞᱟᱹᱭ ᱵᱩᱡᱷᱟᱹᱣ ᱟᱫᱮᱭᱟ, ᱟᱫᱚ ᱚᱱᱠᱟ ᱵᱷᱩᱞ ᱟᱞᱚᱭ ᱠᱟᱹᱢᱤ ᱢᱟ᱾ ᱦᱳᱭ, ᱟᱨ ᱟᱢ ᱫᱚ ᱵᱟᱢ ᱵᱷᱩᱞ ᱟᱠᱟᱫ ᱛᱟᱦᱮᱸᱫ᱾ ᱵᱟᱝᱟ, ᱤᱧ ᱦᱚᱸ ᱟᱫᱚ ᱵᱟᱹᱧ ᱠᱟᱹᱢᱤᱭᱟ ᱛᱮᱦᱮᱧ ᱠᱷᱚᱱ᱾ ᱛᱮᱦᱮᱧ ᱠᱷᱚᱱᱤᱧ ᱞᱟᱹᱭᱟᱢ ᱠᱟᱱᱟ, ᱤᱡ ᱡᱚᱢ ᱦᱚᱸ ᱤᱫᱤ ᱛᱚᱨᱟᱧ ᱢᱮ, ᱫᱟᱜ ᱡᱚᱢ ᱦᱚᱸ ᱤᱫᱤ ᱛᱚᱨᱟᱧ ᱢᱮ, ᱚᱠᱟ ᱥᱮᱱ ᱜᱮᱢ ᱪᱟᱞᱟᱜᱼᱟ, ᱚᱱᱛᱮ ᱜᱮ ᱤᱫᱤ ᱛᱚᱨᱟᱧ ᱢᱮ, ᱵᱩᱡᱷᱟᱹᱣ ᱠᱮᱜᱼᱟᱢ ᱟᱢ? ᱟᱫᱚ ᱮᱠᱞᱟ ᱵᱚᱭᱦᱟ ᱜᱮ ᱚᱲᱟᱜ ᱵᱟ᱾ ᱦᱳᱭ᱾ ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ᱾ ᱮ ᱜᱚ, ᱭᱟ, ᱦᱟᱯᱮ, ᱦᱟᱯᱮ᱾ ᱪᱮᱫ? ᱪᱮᱫ ᱢᱟᱥᱮ? ᱦᱮᱸ᱾ ᱭᱟ, ᱟᱹᱞᱤᱧ ᱢᱟ ᱡᱟᱦᱟᱸ ᱞᱤᱧ ᱵᱷᱩᱞ ᱠᱮᱜᱼᱟ ᱞᱤᱧ, ᱵᱷᱩᱞ ᱠᱮᱜᱼᱟ ᱞᱤᱧ᱾ ᱛᱟᱯᱚᱨᱮ ᱟᱹᱵᱤᱱ ᱵᱤᱱ ᱵᱩᱡᱷᱟᱹᱣ ᱟᱫ ᱞᱤᱧᱟ, ᱤᱱᱟᱹ ᱯᱚᱨᱮ ᱞᱤᱧ ᱪᱟᱯᱟ ᱪᱷᱟᱹᱰᱤᱜ ᱮᱱᱟ᱾ ᱵᱩᱡᱷᱟᱹᱣ ᱠᱮᱜᱼᱟ᱾ ᱦᱳᱭ, ᱦᱳᱭ᱾ ᱱᱩᱠᱩ ᱡᱟᱦᱟᱸᱭ ᱦᱚᱲ ᱠᱚ ᱧᱮᱞᱮᱜᱼᱟ, ᱱᱩᱠᱩ ᱵᱷᱤᱛᱤᱨ ᱠᱷᱚᱱ ᱦᱚᱸ ᱯᱟᱞᱮ ᱵᱟᱝ ᱵᱩᱡᱷᱟᱹᱣ ᱦᱚᱲ ᱠᱚ ᱧᱮᱞᱮᱜᱼᱟ᱾ ᱩᱱᱠᱩ ᱠᱟᱹᱴᱤᱡ ᱞᱟᱝ ᱵᱩᱡᱷᱟᱹᱣ ᱧᱚᱜ ᱟᱠᱚᱣᱟ᱾ ᱧᱮᱞ ᱯᱮ, ᱡᱩᱫᱤ ᱫᱟᱫᱟ ᱠᱚ ᱱᱚᱣᱟ ᱵᱷᱤᱰᱤᱭᱳ ᱯᱮ ᱧᱮᱞᱮᱜᱼᱟ, ᱡᱟᱦᱟᱸᱭ ᱵᱟᱹᱦᱩ ᱢᱮᱱᱟᱭ ᱛᱟᱯᱮᱭᱟ, ᱤᱱᱤ ᱵᱟᱹᱦᱩ ᱛᱮᱜᱮ ᱥᱚᱱᱛᱩᱥᱴᱚ ᱠᱚᱜ ᱯᱮ᱾ ᱟᱯᱮ ᱢᱟᱹᱭ ᱠᱚᱦᱚᱸᱧ ᱞᱟᱹᱭ ᱟᱯᱮ ᱠᱟᱱᱟ, ᱡᱟᱦᱟᱸ ᱨᱮ ᱡᱩᱫᱤ ᱯᱮ ᱡᱟᱶᱟᱭ ᱠᱚᱜᱼᱟ, ᱩᱱᱤ ᱡᱟᱶᱟᱭ ᱛᱮᱜᱮ ᱥᱚᱝᱥᱟᱨ ᱢᱩᱪᱟᱹᱫ ᱯᱮ᱾ ᱦᱳᱭ, ᱢᱟ ᱛᱚᱵᱮ, ᱟᱫᱚ ᱟᱹᱞᱤᱧ ᱦᱚᱸ ᱚᱲᱟᱜ ᱥᱮᱫ ᱞᱤᱧ ᱪᱟᱞᱟᱣ ᱞᱮᱱ ᱜᱮ᱾ ᱦᱳᱭ, ᱪᱚ ᱜᱚ, ᱪᱚ, ᱪᱚ᱾ ᱪᱚᱞᱚ᱾